अब से करीब 5 से 10 मिनट पहले ये खबर निकलकर सामने आई कि रामदास सोरेन अब नहीं रहे। उनके बेटे ने ही रामदास सोरेन के ही सोशल मीडिया अकाउंट के जरिए ये जानकारी साझा की है। ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟᱜᱮ ᱤᱧ ᱥᱚᱦᱚᱨ ᱥᱮᱴᱮᱨᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱛᱮᱦᱮᱧ ᱫᱚ ᱟᱹᱰᱤ ᱢᱟᱨᱟᱝ ᱫᱩᱠ ᱨᱮᱭᱟᱜ ᱠᱷᱚᱵᱚᱨ ᱞᱟᱹᱭᱛᱮ ᱱᱚᱣᱟ ᱵᱷᱤᱰᱤᱭᱳ ᱛᱟᱞᱟᱛᱮᱧ ᱦᱮᱡ ᱟᱠᱟᱱ ᱛᱟᱵᱚᱱᱟ, ᱡᱟᱦᱟᱸ ᱫᱩᱠ ᱨᱮᱭᱟᱜ ᱠᱷᱚᱵᱚᱨ ᱫᱚ ᱚᱠᱟ ᱟᱸᱡᱚᱢᱚᱜ ᱠᱟᱱ, ᱵᱟᱰᱟᱭᱚᱜ ᱠᱟᱱ ᱥᱮ ᱠᱷᱚᱵᱚᱨ ᱯᱟᱥᱱᱟᱜ ᱠᱟᱱ, ᱚᱱᱟ ᱫᱚ ᱠᱟᱱᱟ ᱚᱠᱚᱭ ᱫᱚ ᱟᱵᱚᱨᱮᱱ ᱥᱤᱠᱪᱷᱟ ᱢᱚᱱᱛᱨᱤ, ᱚᱠᱚᱭ ᱫᱚ ᱢᱟᱱᱚᱛᱟᱱ ᱨᱟᱢᱫᱟᱥ ᱥᱚᱨᱮᱱ, ᱩᱱᱤ ᱱᱚᱣᱟ ᱫᱷᱩᱲᱤ ᱫᱷᱟᱹᱨᱛᱤ ᱛᱮᱦᱮᱧᱮ ᱵᱟᱹᱜᱤᱭᱟᱫᱟ᱾ ᱩᱱᱤ ᱟᱵᱚ ᱛᱟᱞᱟ ᱠᱷᱚᱱᱮ ᱫᱟᱱᱟᱝ ᱮᱱᱟ, ᱡᱮ ᱩᱱᱤ ᱵᱚᱸᱜᱟ ᱛᱟᱞᱟᱭᱮᱱᱟ᱾ ᱱᱚᱣᱟ ᱠᱷᱚᱵᱚᱨ ᱟᱸᱡᱚᱢᱚᱜ ᱠᱟᱱᱟ, ᱯᱟᱥᱱᱟᱜ ᱠᱟᱱᱟ, ᱱᱚᱣᱟ ᱠᱷᱚᱵᱚᱨ ᱵᱟᱰᱟᱭᱚᱜ ᱠᱟᱱᱟ᱾ ᱛᱚᱵᱮ ᱠᱷᱟᱱ ᱡᱟᱦᱟᱸᱭ ᱨᱟᱢᱫᱟᱥ ᱥᱚᱨᱮᱱ, ᱚᱠᱚᱭ ᱫᱚ ᱟᱵᱚᱨᱮᱱ ᱥᱤᱠᱪᱷᱟ ᱢᱚᱱᱛᱨᱤ, ᱩᱱᱤ ᱫᱚ 2 ᱟᱜᱚᱥᱴ ᱦᱤᱞᱳᱜ ᱜᱮ ᱩᱱᱤ ᱫᱚ ᱟᱭᱟᱜ ᱚᱲᱟᱜ ᱨᱮᱜᱮ ᱚᱠᱟ ᱫᱚ ᱵᱟᱛᱷᱨᱩᱢ ᱛᱮᱭ ᱪᱟᱞᱟᱣ ᱞᱮᱱᱟ, ᱟᱨ ᱵᱟᱛᱷᱨᱩᱢ ᱨᱮ ᱥᱮᱱ ᱠᱟᱛᱮᱫ ᱚᱱᱟ ᱵᱟᱛᱷᱨᱩᱢ ᱚᱠᱛᱮ ᱨᱮᱜᱮ ᱩᱱᱤ ᱫᱚ ᱵᱚᱦᱚᱜ ᱨᱮ ᱪᱚᱠᱠᱚᱨ ᱦᱮᱡ ᱟᱫᱮᱭᱟ, ᱟᱨ ᱩᱱᱤ ᱵᱚᱦᱚᱜ ᱨᱮ ᱪᱚᱠᱠᱚᱨ ᱦᱮᱡ ᱟᱫᱮ ᱛᱮ ᱩᱱᱤ ᱫᱚ ᱚᱸᱰᱮ ᱜᱮᱭ ᱵᱷᱤᱸᱫᱟᱹᱲ ᱮᱱᱟ, ᱟᱨ ᱵᱷᱤᱸᱫᱟᱹᱲ ᱮᱱ ᱠᱷᱟᱱ ᱚᱸᱰᱮᱭ ᱚᱪᱮᱛ ᱮᱱᱟᱭ, ᱵᱮᱦᱚᱥ ᱮᱱᱟ᱾ ᱛᱚᱵᱮ ᱚᱸᱰᱮᱭ ᱵᱮᱦᱚᱥ ᱮᱱ ᱠᱷᱟᱱ ᱩᱱᱤ ᱫᱚ ᱡᱟᱢᱥᱮᱫᱽᱯᱩᱨ ᱨᱮᱭᱟᱜ ᱦᱟᱥᱯᱟᱛᱟᱞ ᱛᱮ ᱚᱸᱰᱮ ᱠᱚ ᱮᱞᱟᱡᱽ ᱞᱟᱹᱜᱤᱫ ᱠᱚ ᱤᱫᱤ ᱠᱮᱫᱮᱭᱟ, ᱟᱨ ᱚᱱᱟ ᱡᱟᱢᱥᱮᱫᱽᱯᱩᱨ ᱨᱮᱭᱟᱜ ᱦᱟᱥᱯᱟᱛᱟᱞ ᱨᱮᱜᱮ ᱩᱱᱤᱭᱟᱜ ᱮᱞᱟᱡᱽ ᱫᱚ ᱮᱛᱚᱦᱚᱵ ᱞᱮᱱ ᱛᱟᱭᱟ᱾ ᱟᱨ ᱚᱸᱰᱮ ᱮᱛᱚᱦᱚᱵ ᱮᱞᱟᱡᱽ ᱫᱚᱨᱟᱱ ᱨᱮ ᱩᱱᱤᱭᱟᱜ ᱥᱩᱫᱷᱟᱨ ᱚᱸᱰᱮ ᱱᱟᱥᱮᱱᱟᱜ ᱦᱚᱸ ᱵᱟᱝ ᱦᱩᱭ ᱞᱮᱱ ᱛᱟᱭᱟ, ᱟᱨ ᱩᱱᱤᱭᱟᱜ ᱚᱵᱚᱥᱛᱷᱟ ᱫᱚ ᱵᱟᱹᱭ ᱵᱟᱹᱭ ᱛᱮ ᱵᱟᱹᱲᱤᱡ ᱤᱫᱤᱜ ᱠᱟᱱ ᱛᱟᱭᱟ, ᱠᱷᱟᱨᱟᱯ ᱤᱫᱤᱜ ᱠᱟᱱ ᱛᱟᱭᱟ, ᱡᱟᱹᱥᱛᱤ ᱤᱫᱤᱜ ᱠᱟᱱ ᱛᱟᱭᱟ᱾ ᱛᱚᱵᱮ ᱠᱷᱟᱱ ᱚᱸᱰᱮ ᱚᱱᱠᱟ ᱞᱮᱠᱟ ᱩᱱᱤᱭᱟᱜ ᱥᱩᱫᱷᱟᱨ ᱵᱟᱝ ᱦᱩᱭᱩᱜ ᱠᱟᱱ ᱞᱮᱠᱟᱛᱮ ᱩᱱᱤ ᱫᱚ ᱫᱤᱞᱞᱤ ᱨᱮᱭᱟᱜ ᱤᱱᱫᱨᱚᱯᱨᱟᱥᱛᱷ ᱚᱯᱳᱞᱳ ᱦᱟᱥᱯᱟᱛᱟᱞ ᱨᱮ ᱩᱱᱤ ᱠᱚ ᱤᱫᱤ ᱠᱮᱫᱮᱭᱟ ᱟᱨ ᱚᱸᱰᱮ ᱠᱚ ᱵᱷᱚᱨᱛᱤ ᱠᱮᱫᱮᱭᱟ ᱟᱨ ᱚᱸᱰᱮ ᱜᱮ ᱩᱱᱤᱭᱟᱜ ᱮᱞᱟᱡᱽ ᱫᱚ ᱡᱟᱹᱨᱤᱭᱮᱱ ᱛᱟᱭᱟ ᱟᱨ ᱚᱸᱰᱮ ᱜᱮ ᱩᱱᱤᱭᱟᱜ ᱮᱞᱟᱡᱽ ᱦᱩᱭᱩᱜ ᱠᱟᱱ ᱛᱟᱦᱮᱱᱟ᱾ ᱢᱮᱱᱠᱷᱟᱱ ᱫᱤᱱ ᱵᱟᱭ ᱫᱤᱱ ᱩᱱᱤᱭᱟᱜ ᱚᱠᱟ ᱫᱚ ᱛᱟᱵᱤᱭᱟᱛ, ᱩᱱᱤᱭᱟᱜ ᱫᱚ ᱥᱩᱫᱷᱟᱨ ᱵᱟᱝ ᱦᱤᱡᱩᱜ ᱠᱟᱱ ᱛᱟᱦᱮᱱᱟ ᱟᱨ ᱩᱱᱤ ᱫᱚ ᱚᱱᱠᱟ ᱥᱤᱨᱤᱭᱟᱥ ᱜᱮᱭ ᱛᱟᱦᱮᱸᱭᱮᱱᱟ᱾ ᱟᱨ ᱮᱞᱟᱡᱽ ᱠᱮ ᱫᱚᱨᱟᱱ ᱦᱚᱸ ᱩᱱᱤᱭᱟᱜ ᱥᱩᱫᱷᱟᱨ ᱛᱷᱚᱲᱟ ᱦᱚᱸ ᱵᱟᱝ ᱦᱩᱭᱩᱜ ᱠᱟᱱ ᱛᱟᱦᱮᱱᱟ᱾ ᱟᱨ ᱩᱱᱤ ᱫᱚ ᱟᱹᱰᱤ ᱥᱤᱨᱤᱭᱟᱥ ᱜᱮᱭ ᱛᱟᱦᱮᱸ ᱤᱫᱤᱭᱮᱱᱟ᱾ ᱟᱨ ᱚᱱᱠᱟ ᱞᱮᱠᱟᱛᱮ ᱩᱱᱤ ᱚᱠᱚᱭ ᱫᱚ ᱨᱟᱢᱫᱟᱥ ᱥᱚᱨᱮᱱ, ᱩᱱᱤ ᱫᱚ ᱚᱱᱟ ᱫᱤᱞᱞᱤ ᱨᱮᱭᱟᱜ ᱤᱱᱫᱨᱚᱯᱨᱟᱥᱛᱷ ᱚᱯᱳᱞᱳ ᱦᱟᱥᱯᱟᱛᱟᱞ ᱨᱮᱜᱮ ᱩᱱᱤ ᱫᱚ ᱤᱞᱟᱡᱽ ᱠᱮ ᱫᱚᱨᱟᱱ ᱜᱮ ᱩᱱᱤᱭᱟᱜ ᱡᱤᱣᱤ ᱫᱚ ᱚᱸᱰᱮ ᱜᱮ ᱪᱟᱞᱟᱜ ᱠᱟᱱ ᱛᱟᱭᱟ, ᱱᱚᱣᱟ ᱠᱷᱚᱵᱚᱨ ᱟᱸᱡᱚᱢᱚᱜ ᱠᱟᱱᱟ᱾ ᱟᱨ ᱱᱚᱣᱟ ᱠᱷᱚᱵᱚᱨ ᱟᱸᱡᱚᱢ ᱠᱟᱛᱮ ᱟᱹᱰᱤ ᱫᱩᱠ ᱜᱮ ᱵᱩᱡᱷᱟᱹᱣ ᱮᱱᱟ᱾ ᱢᱮᱱᱠᱷᱟᱱ ᱚᱠᱚᱭ ᱪᱮᱫ ᱵᱚᱱ ᱢᱮᱛᱟᱭᱟ, ᱚᱠᱚᱭ ᱫᱚ ᱩᱱᱤ ᱪᱚᱴ ᱨᱮᱱ ᱪᱟᱸᱫᱚ ᱵᱟᱵᱟ, ᱩᱱᱤᱭᱟᱜ ᱵᱷᱚᱨᱥᱟ, ᱩᱱᱤᱭᱟᱜ ᱦᱤᱨᱞᱟᱹ ᱨᱮ, ᱩᱱᱤᱭᱟᱜ ᱢᱟᱹᱨᱡᱤ ᱵᱤᱱᱟ ᱱᱚᱣᱟ ᱫᱷᱩᱲᱤ ᱫᱷᱟᱹᱨᱛᱤ ᱨᱮ ᱵᱟᱵᱚᱱ ᱛᱟᱦᱮᱸ ᱫᱟᱲᱮᱭᱟᱜᱼᱟ᱾ ᱟᱫᱚ ᱩᱱᱤᱭᱟᱜ ᱵᱤᱪᱟᱹᱨ ᱥᱮ ᱩᱱᱤᱭᱟᱜ ᱢᱟᱹᱨᱡᱤ ᱞᱮᱠᱟᱛᱮ ᱛᱮᱦᱮᱧ ᱱᱩᱭ ᱨᱟᱢᱫᱟᱥ ᱥᱚᱨᱮᱱ ᱟᱵᱚ ᱛᱟᱞᱟ ᱠᱷᱚᱱᱮ ᱵᱟᱹᱜᱤᱭᱟᱫ ᱵᱚᱱᱟ᱾ ᱩᱱᱤ ᱡᱟᱭᱡᱩᱜᱽ ᱞᱟᱹᱜᱤᱫ ᱮ ᱡᱟᱹᱯᱤᱫ ᱛᱷᱤᱨ ᱠᱮᱫᱟ᱾ ᱛᱚᱵᱮ ᱠᱷᱟᱱ ᱱᱚᱣᱟ ᱨᱮᱭᱟᱜ ᱜᱮ ᱠᱩᱪ ᱠᱷᱚᱵᱚᱨ ᱢᱮᱱᱟᱜᱼᱟ, ᱟᱸᱡᱚᱢᱚᱜ ᱠᱟᱱᱟ᱾ ᱟᱫᱚ ᱚᱱᱟ ᱠᱷᱚᱵᱚᱨ ᱜᱮ ᱟᱯᱮ ᱱᱟᱥᱮᱱᱟᱜ ᱤᱧ ᱟᱸᱡᱚᱢ ᱦᱚᱪᱚ ᱯᱮᱭᱟ, ᱢᱟ ᱟᱸᱡᱚᱢ ᱞᱮᱯᱮ᱾ ᱟᱨ ᱤᱱᱟᱹ ᱵᱟᱫ ᱱᱚᱣᱟ ᱱᱩᱭ ᱨᱟᱢᱫᱟᱥ ᱵᱟᱨᱮᱛᱮ ᱟᱵᱚ ᱟᱹᱰᱤ ᱵᱤᱥᱛᱟᱨ ᱛᱮᱵᱚᱱ ᱪᱟᱨᱪᱟᱭᱟ᱾ झारखंड के स्कूली शिक्षा, साक्षरता एवं निबंधन विभाग के मंत्री थे रामदास सोरेन। उनका आज दिल्ली के इंद्रप्रस्थ अपोलो अस्पताल में निधन हो गया है और उनके निधन की सूचना पहले रामदास सोरेन के बेटे ने अपने सोशल मीडिया अकाउंट से पोस्ट की। उनके परिवार के लोग अभी कहाँ पर हैं? वहाँ हैं, जमशेदपुर में हैं या दिल्ली में हैं सब? जी, जैसा कि रामदास सोरेन की 2 अगस्त को जो है तबीयत बिगड़ी थी, जिनके बाद उनको अपोलो अस्पताल लेकर के जाया गया था और उसी दिन कुणाल सारंगी के साथ रामदास सोरेन के बड़े बेटे सोमेश सोरेन दिल्ली एयरलिफ्ट के माध्यम से वो भी दिल्ली गए थे और उस दिन से बड़े बेटे सोमेश सोरेन दिल्ली में ही बने हुए थे। इसके बाद जो मझले बेटे हैं रुपेश सोरेन और उसके छोटे बेटे रोबिन सोरेन, ये दोनों भी उसी दिन 3 बजे रांची से उन्होंने फ्लाइट ली थी और वे भी उसी दिन दिल्ली निकल गए थे और वे उसी दिन से लगातार दिल्ली में ही बने हुए थे। ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱱᱚᱣᱟ ᱠᱷᱚᱵᱚᱨ ᱟᱯᱮ ᱱᱚᱣᱟᱧ ᱟᱸᱡᱚᱢ ᱦᱚᱪᱚ ᱠᱮᱫ ᱯᱮᱭᱟ᱾ ᱟᱨ ᱱᱚᱣᱟ ᱠᱷᱚᱵᱚᱨ ᱞᱮᱠᱟᱛᱮ ᱱᱚᱣᱟ ᱵᱟᱰᱟᱭᱚᱜ ᱠᱟᱱᱟ ᱡᱮ ᱚᱠᱚᱭ ᱫᱚ ᱟᱵᱚᱨᱮᱱ ᱥᱤᱠᱪᱷᱟ ᱢᱚᱱᱛᱨᱤ ᱨᱟᱢᱫᱟᱥ ᱥᱚᱨᱮᱱ, ᱛᱮᱦᱮᱧᱮ ᱵᱟᱹᱜᱤᱭᱟᱜ ᱵᱚᱱᱟ᱾ ᱱᱚᱝᱠᱟ ᱞᱮᱠᱟᱛᱮ ᱱᱚᱣᱟ ᱠᱷᱚᱵᱚᱨ ᱵᱟᱰᱟᱭᱮᱱᱟ ᱥᱮ ᱟᱸᱡᱚᱢᱮᱱᱟ᱾ ᱨᱟᱢᱫᱟᱥ ᱥᱚᱨᱮᱱ ᱱᱩᱭ ᱫᱚ ᱵᱤᱫᱷᱟᱭᱚᱠ ᱯᱚᱫᱽ ᱠᱷᱚᱱ, ᱚᱠᱟ ᱫᱚ ᱜᱷᱟᱴᱥᱤᱞᱟ ᱠᱷᱚᱱ ᱱᱩᱭ JMM party ᱠᱷᱚᱱ ᱱᱩᱭ ᱡᱤᱛᱟᱹᱣ ᱟᱠᱟᱱ ᱛᱟᱦᱮᱸ ᱠᱟᱱᱟ ᱟᱨ ᱱᱩᱭ ᱢᱤᱫᱴᱮᱱ JMM ᱨᱮᱱ ᱵᱤᱫᱷᱟᱭᱚᱠ ᱜᱷᱟᱴᱥᱤᱞᱟ ᱠᱷᱚᱱᱮ ᱛᱟᱦᱮᱸ ᱠᱟᱱᱟ᱾ ᱟᱨ ᱱᱩᱭ ᱫᱚ ᱯᱟᱹᱦᱤᱞ ᱫᱚᱢ ᱱᱚᱣᱟ ᱢᱚᱱᱛᱨᱤ ᱵᱮᱱᱟᱣ ᱠᱟᱱ ᱛᱟᱦᱮᱱᱟ ᱟᱨ ᱱᱩᱭ ᱯᱟᱹᱦᱤᱞ ᱫᱚᱢ ᱥᱤᱠᱪᱷᱟ ᱢᱚᱱᱛᱨᱤ ᱠᱚ ᱵᱮᱱᱟᱣ ᱠᱟᱫᱮ ᱛᱟᱦᱮᱱᱟ᱾ ᱡᱟᱦᱟᱸ ᱩᱱᱤ ᱨᱟᱢᱫᱟᱥ ᱥᱚᱨᱮᱱ, ᱩᱱᱤᱭᱟᱜ ᱜᱚᱡ ᱫᱚ ᱦᱩᱭᱩᱜ ᱠᱟᱱ ᱛᱟᱭᱟ ᱫᱤᱞᱞᱤ ᱨᱮᱭᱟᱜ ᱤᱱᱫᱨᱚᱯᱨᱟᱥᱛᱷ ᱚᱯᱳᱞᱳ ᱦᱟᱥᱯᱟᱛᱟᱞ ᱨᱮ᱾ ᱩᱱᱤ ᱫᱚ ᱚᱸᱰᱮ ᱤᱞᱟᱡᱽ ᱠᱮ ᱫᱚᱨᱟᱱ ᱩᱱᱤ ᱫᱚ ᱡᱤᱣᱤ ᱪᱟᱞᱟᱜ ᱠᱟᱱ ᱛᱟᱭᱟ᱾ ᱟᱨ ᱚᱸᱰᱮ ᱫᱚ ᱟᱡᱨᱮᱱ ᱞᱟᱹᱴᱩᱭᱤᱡ ᱠᱚᱲᱟ, ᱚᱠᱚᱭ ᱫᱚ ᱥᱳᱢᱮᱥ ᱥᱚᱨᱮᱱ, ᱩᱱᱤ ᱦᱚᱸ ᱥᱟᱶ ᱨᱮᱭ ᱛᱟᱦᱮᱸ ᱠᱟᱱᱟ ᱟᱨ ᱥᱟᱶᱛᱮ ᱨᱩᱯᱮᱥ ᱥᱚᱨᱮᱱ ᱦᱚᱸ, ᱩᱱᱤ ᱦᱚᱸ ᱚᱱᱟ ᱚᱸᱰᱮ ᱜᱮᱭ ᱛᱟᱦᱮᱸ ᱠᱟᱱᱟ᱾ ᱢᱮᱱᱠᱷᱟᱱ ᱚᱠᱚᱭ ᱫᱚ ᱟᱡᱨᱮᱱ ᱠᱩᱲᱤ ᱨᱤᱱᱩ ᱥᱚᱨᱮᱱ, ᱩᱱᱤ ᱫᱚ ᱡᱟᱢᱥᱮᱫᱽᱯᱩᱨ ᱨᱮᱭ ᱛᱟᱦᱮᱸ ᱠᱟᱱᱟ᱾ ᱟᱨ ᱚᱠᱚᱭ ᱡᱟᱶᱟᱭ ᱠᱚᱲᱟ, ᱚᱠᱚᱭ ᱫᱚ ᱨᱤᱱᱩ ᱥᱚᱨᱮᱱ ᱨᱮᱱ ᱡᱟᱶᱟᱭ ᱠᱚᱲᱟ ᱚᱨᱡᱩᱱ ᱦᱮᱢᱵᱨᱚᱢ, ᱩᱱᱤ ᱦᱚᱸ ᱫᱤᱞᱞᱤ ᱨᱮᱭᱟᱜ ᱦᱟᱥᱯᱟᱛᱟᱞ ᱨᱮᱜᱮ ᱚᱸᱰᱮ ᱜᱮᱭ ᱛᱟᱦᱮᱸ ᱠᱟᱱᱟ᱾ ᱟᱨ ᱚᱠᱚᱭ ᱫᱚ ᱨᱟᱢᱫᱟᱥ ᱥᱚᱨᱮᱱ ᱨᱮᱱ ᱟᱭᱳ ᱦᱚᱲ, ᱚᱠᱚᱭ ᱫᱚ ᱥᱩᱨᱩᱡᱽᱢᱩᱱᱤ, ᱩᱱᱤ ᱦᱚᱸ ᱡᱟᱢᱥᱮᱫᱽᱯᱩᱨ ᱨᱮᱭ ᱛᱟᱦᱮᱸ ᱠᱟᱱᱟ᱾ ᱟᱨ ᱵᱚᱸᱜᱟ ᱛᱟᱞᱟᱭᱮᱱ ᱨᱟᱢᱫᱟᱥ ᱥᱚᱨᱮᱱ, ᱩᱱᱤ ᱫᱚ ᱫᱤᱞᱞᱤ ᱨᱮᱜᱮᱭ ᱛᱟᱦᱮᱸ ᱠᱟᱱᱟ, ᱚᱸᱰᱮ ᱠᱷᱚᱱ ᱵᱟᱝ ᱠᱚ ᱟᱹᱜᱩ ᱟᱠᱟᱫᱮ ᱛᱟᱦᱮᱸ ᱠᱟᱱᱟ᱾ ᱪᱮᱫᱟᱜ ᱡᱮ ᱱᱚᱰᱮ ᱚᱠᱚᱭ ᱫᱚ, ᱚᱠᱚᱭ ᱵᱚᱸᱜᱟ ᱛᱟᱞᱟ ᱟᱠᱟᱱ ᱥᱤᱵᱩ ᱥᱚᱨᱮᱱ, ᱩᱱᱤᱭᱟᱜ ᱦᱚᱸ ᱠᱨᱤᱭᱟᱠᱨᱚᱢ ᱚᱠᱟ ᱫᱚ ᱵᱟᱝ ᱯᱟᱨᱚᱢ ᱟᱠᱟᱱ ᱛᱟᱭ, ᱩᱱᱤᱭᱟᱜ ᱠᱨᱤᱭᱟᱠᱨᱚᱢ ᱪᱟᱞᱟᱜ ᱠᱟᱱ ᱛᱟᱭ, ᱩᱱᱤᱭᱟᱜ ᱵᱷᱟᱸᱰᱟᱱ ᱦᱚᱸ ᱱᱚᱜᱼᱚᱭ ᱛᱤᱦᱤᱧ ᱛᱤᱭᱟᱹᱜ ᱟᱠᱟᱱ ᱛᱟᱭ᱾ ᱚᱱᱟ ᱞᱮᱠᱟᱛᱮ ᱩᱱᱤᱭᱟᱜ ᱜᱚᱡ ᱦᱚᱲᱢᱚ ᱚᱸᱰᱮ ᱜᱮ ᱛᱟᱦᱮᱸ ᱠᱟᱱᱟ, ᱵᱟᱝ ᱠᱚ ᱟᱹᱜᱩ ᱟᱠᱟᱫ ᱛᱟᱦᱮᱱᱟ᱾ ᱱᱤᱭᱟᱹ ᱜᱮ ᱛᱮᱦᱮᱧᱟᱜ ᱟᱯᱰᱮᱴ, ᱱᱚᱣᱟ ᱜᱮ ᱛᱮᱦᱮᱧᱟᱜ ᱠᱷᱚᱵᱚᱨ ᱛᱟᱦᱮᱸ ᱠᱟᱱᱟ᱾ ᱟᱫᱚ ᱱᱚᱣᱟ ᱠᱷᱚᱵᱚᱨ ᱟᱯᱮᱧ ᱟᱸᱡᱚᱢ ᱦᱚᱪᱚ ᱠᱮᱫ ᱯᱮᱭᱟᱧ, ᱵᱟᱰᱟᱭ ᱦᱚᱪᱚ ᱠᱮᱫ ᱯᱮᱭᱟ᱾ ᱛᱚᱵᱮ ᱱᱚᱣᱟ ᱠᱷᱚᱵᱚᱨ ᱟᱸᱡᱚᱢ ᱠᱟᱛᱮ ᱟᱯᱮᱭᱟᱜ ᱢᱚᱱᱮ ᱨᱮ ᱵᱮᱥ ᱵᱟᱹᱲᱤᱡ ᱪᱮᱫ ᱯᱮ ᱵᱩᱡᱷᱟᱹᱣ ᱫᱟ, ᱚᱱᱟ ᱟᱯᱮ ᱠᱚᱢᱮᱱᱴ ᱛᱟᱞᱟ ᱛᱮᱯᱮ ᱵᱟᱰᱟᱭ ᱦᱚᱪᱚᱧ ᱛᱟᱵᱚᱱᱟ᱾ ᱛᱚᱵᱮ ᱠᱷᱟᱱ ᱱᱚᱣᱟ ᱵᱷᱤᱰᱤᱭᱳ ᱫᱚ ᱱᱤᱱᱟᱹᱜ ᱜᱮ ᱛᱟᱦᱮᱸ ᱠᱟᱱᱟ᱾ ᱟᱫᱚ ᱱᱚᱣᱟ ᱵᱷᱤᱰᱤᱭᱳ ᱟᱯᱮ ᱧᱮᱞ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱱᱚᱣᱟ ᱡᱩᱫᱤ ᱟᱯᱮ ᱯᱮ ᱠᱩᱥᱤᱭᱟᱜ ᱠᱷᱟᱡ, ᱱᱚᱣᱟ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱮᱦᱮᱧ ᱫᱚ ᱛᱚᱵᱮ ᱤᱱᱟᱹᱜ ᱜᱮ, ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮ ᱟᱨᱦᱚᱸ ᱱᱚᱝᱠᱟ ᱜᱮᱵᱚᱱ ᱧᱟᱯᱟᱢᱟ᱾ ᱢᱟ ᱥᱟᱱᱟᱢ ᱠᱚ ᱢᱩᱪᱟᱹᱫ ᱨᱮ ᱤᱧ ᱯᱟᱦᱴᱟ ᱥᱮᱱ ᱠᱷᱚᱱ ᱡᱚᱦᱟᱨ᱾